ᱱᱤᱭᱟᱹ ᱫᱚ ᱤᱧᱟᱹᱜ ᱯᱟᱹᱦᱤᱞ ᱵᱞᱚᱜ ᱨᱮᱧ ᱦᱮᱡ ᱠᱟᱱᱟ᱾ ᱪᱮᱫ ᱞᱮᱠᱟᱧ ᱫᱟᱲᱮᱭᱟᱜ ᱠᱟᱱᱟ ᱵᱟᱹᱧ ᱫᱟᱲᱮᱭᱟᱜ ᱠᱟᱱᱟ, ᱠᱚᱢᱮᱱᱴ᱾ ᱯᱷᱟᱭᱱᱟᱞᱤ ᱜᱟᱛᱮ ᱠᱚ, ᱱᱚᱜᱼᱚᱭ ᱫᱤᱱᱟᱹᱢ ᱫᱤᱱ ᱞᱮᱠᱟᱜᱮ ᱛᱮᱦᱮᱧ ᱦᱚᱸᱞᱤᱧ ᱩᱰᱩᱝ ᱮᱱᱟ ᱠᱟᱹᱢᱤ ᱛᱮ᱾ ᱦᱩᱲᱩ ᱜᱮᱫ ᱫᱚ ᱦᱚᱞᱟ ᱜᱮᱞᱤᱧ ᱪᱟᱵᱟᱣ ᱠᱟᱜᱼᱟ, ᱱᱤᱛᱚᱜ ᱫᱚᱞᱤᱧ ᱞᱟᱜᱟᱣ ᱠᱟᱱᱟ ᱦᱩᱲᱩ ᱛᱚᱞ ᱛᱮᱦᱮᱧ ᱠᱷᱚᱡ ᱫᱚ᱾ ᱟᱫᱚ ᱱᱚᱜᱼᱚᱭ ᱯᱟᱥᱱᱟ ᱠᱚᱞᱤᱧ ᱤᱫᱤᱭᱮᱫᱟ, ᱡᱩᱫᱤ ᱜᱩᱰᱩ ᱢᱩᱰᱩ ᱞᱤᱧ ᱧᱟᱢ ᱠᱚᱞᱤᱧ ᱜᱚᱡ ᱠᱚᱣᱟ᱾ ᱟᱨ ᱦᱚᱸ ᱛᱤᱧ ᱥᱟᱢᱱᱮ ᱟᱭ ᱪᱟᱨ ᱛᱤᱧ ᱞᱟᱸᱫᱟ ᱞᱟᱸᱫᱟ ᱛᱮ ᱦᱤᱡᱩᱜ ᱠᱟᱱ ᱛᱤᱧ ᱡᱩᱨᱤ ᱛᱤᱧ᱾ ᱦᱚᱲ ᱫᱚ ᱚᱠᱟᱨᱮᱢ ᱧᱟᱢ ᱠᱚᱣᱟ, ᱟᱹᱞᱤᱧ ᱜᱮ ᱡᱩᱨᱤ ᱯᱟᱹᱨᱤ ᱞᱤᱧ ᱪᱟᱞᱟᱜ ᱠᱟᱱᱟ ᱠᱟᱹᱢᱤ᱾ ᱛᱚ ᱫᱮᱞᱟ ᱵᱚᱱ ᱞᱟᱦᱟ ᱥᱮᱫ ᱵᱚᱱ ᱧᱮᱞ ᱠᱟᱜ ᱜᱮ ᱟᱨᱦᱚᱸ ᱮᱱᱴᱨᱮᱥ᱾ ᱡᱚᱦᱟᱨ ᱥᱟᱱᱟᱢ ᱤᱭᱩᱴᱩᱵᱟᱨ ᱯᱷᱮᱢᱮᱞᱤ ᱠᱚ, ᱡᱚᱛᱚ ᱠᱚ ᱪᱮᱫ ᱞᱮᱠᱟ ᱢᱮᱱᱟᱜ ᱯᱮᱭᱟ? ᱟᱥᱚᱜ ᱟᱹᱞᱤᱧ ᱡᱚᱛᱚ ᱦᱚᱲ ᱟᱹᱰᱤ ᱵᱮᱥ ᱜᱮ ᱢᱮᱱᱟᱜ ᱯᱮᱭᱟ᱾ ᱟᱹᱞᱤᱧ ᱦᱚᱸ ᱟᱹᱰᱤ ᱵᱮᱥ ᱜᱮ ᱢᱮᱱᱟᱜ ᱞᱤᱧᱟ᱾ ᱦᱚᱞᱟ ᱜᱮ ᱦᱩᱲᱩ ᱜᱮᱫ ᱞᱤᱧ ᱪᱟᱵᱟ ᱠᱮᱫᱟ ᱟᱨ ᱛᱤᱦᱤᱧ ᱜᱮ ᱦᱩᱲᱩ ᱛᱚᱞ ᱞᱤᱧ ᱞᱟᱜᱟᱣ ᱠᱟᱱᱟ᱾ ᱟᱨ ᱱᱤᱭᱟᱹ ᱫᱚ ᱤᱧᱟᱹᱜ ᱯᱟᱹᱦᱤᱞ ᱵᱞᱚᱜ ᱨᱮᱧ ᱦᱮᱡ ᱠᱟᱱᱟ᱾ ᱪᱮᱫ ᱞᱮᱠᱟᱧ ᱫᱟᱲᱮᱭᱟᱜ ᱠᱟᱱᱟ ᱵᱟᱹᱧ ᱫᱟᱲᱮᱭᱟᱜ ᱠᱟᱱᱟ, ᱠᱚᱢᱮᱱᱴ᱾ ᱜᱟᱛᱮ ᱠᱚ, ᱱᱚᱰᱮ ᱫᱚ ᱯᱷᱟᱭᱱᱟᱞᱤ ᱱᱚᱜᱼᱚᱭ ᱠᱟᱹᱢᱤ ᱞᱤᱧ ᱞᱟᱜᱟᱣᱱᱟ᱾ ᱦᱩᱲᱩᱧ ᱛᱚᱛᱚᱞ ᱠᱟᱱᱟ ᱟᱨ ᱥᱚᱸᱜᱮ ᱨᱮ ᱯᱟᱨᱴᱱᱟᱨ ᱛᱤᱧ ᱦᱩᱲᱩᱭ ᱛᱚᱛᱚᱞ ᱠᱟᱱᱟ᱾ ᱧᱮᱞ ᱫᱟᱲᱮᱭᱟᱜ ᱠᱟᱱᱟ ᱦᱟᱹᱱᱤ ᱛᱚᱞᱮᱫ ᱠᱟᱱᱟ ᱩᱱᱤ ᱦᱚᱸ᱾ ᱟᱹᱰᱤ ᱢᱚᱱ ᱫᱤᱭᱮ ᱞᱤᱧ ᱞᱟᱜᱟᱣ ᱠᱟᱱᱟ ᱠᱟᱹᱢᱤ᱾ ᱜᱟᱛᱮ ᱠᱚ, ᱱᱚᱰᱮ ᱫᱚ ᱠᱤᱨᱛᱚᱱ ᱫᱟ ᱦᱚᱸ ᱵᱚᱱ ᱧᱮᱞᱮ ᱠᱟᱱᱟ, ᱱᱩᱭ ᱛᱷᱚᱲᱟ ᱜᱟᱱ ᱠᱚᱢᱮᱰᱤ ᱫᱟ ᱦᱟᱹᱱᱤ᱾ ᱟᱹᱰᱤ ᱜᱩᱨᱩᱛᱛᱚᱭ ᱛᱚᱞᱮᱫ ᱠᱟᱱ ᱜᱮᱭᱟ, ᱢᱚᱱ ᱞᱟᱜᱟᱣ ᱠᱟᱛᱮ ᱛᱚᱞᱮᱫ ᱠᱟᱱ ᱜᱮᱭᱟ, ᱵᱟᱹᱭ ᱵᱟᱹᱭ ᱛᱮ ᱵᱚᱱ ᱧᱮᱞ ᱫᱟᱲᱮᱭᱟᱜ ᱠᱟᱱᱟ ᱩᱭᱩᱝ ᱩᱭᱩᱝ ᱛᱮ᱾ ᱟᱨ ᱦᱚᱸᱜᱼᱚᱭ ᱱᱤᱛ ᱫᱷᱟᱹᱵᱤᱡ ᱛᱮ ᱮᱠᱷᱚᱱᱳ ᱵᱟᱹᱞᱤᱧ ᱪᱟᱵᱟᱣ ᱠᱟᱜᱼᱟ, ᱛᱚᱛᱚᱞ ᱜᱮ ᱢᱮᱱᱟᱜ ᱞᱤᱧᱟ᱾ ᱯᱷᱟᱭᱱᱟᱞᱤ ᱱᱤᱛ ᱫᱚ ᱯᱨᱟᱭ 5ᱴᱟ ᱫᱚ ᱠᱟᱱᱟ, ᱟᱨ ᱦᱚᱸᱜᱼᱚᱭ ᱞᱤᱧ ᱪᱟᱵᱟᱣ ᱠᱟᱜᱼᱟ᱾ ᱦᱮᱰᱮᱡᱚᱜ ᱠᱟᱱ ᱛᱤᱧᱟᱹ ᱫᱟᱹᱞ ᱜᱟᱛᱮ ᱠᱚ, ᱟᱨ ᱦᱚᱸᱜᱼᱚᱭ ᱤᱧ ᱜᱮᱫ ᱮᱫᱟ ᱱᱤᱭᱟᱹ᱾ ᱯᱷᱟᱭᱱᱟᱞᱤ ᱜᱟᱛᱮ ᱠᱚ, ᱩᱛᱩ ᱛᱮᱭᱟᱜ ᱜᱮᱫ ᱤᱧ ᱞᱟᱜᱟᱣ ᱮᱱ ᱛᱟᱹᱞᱤᱧᱟ ᱱᱚᱰᱮ ᱫᱚ᱾ ᱦᱚᱸᱜᱼᱚᱭ ᱵᱷᱳᱨ ᱨᱮ ᱵᱮᱨᱮᱫ ᱠᱟᱛᱮ ᱜᱮ, ᱟᱨ ᱦᱚᱸᱜᱼᱚᱭ ᱩᱛᱩ ᱛᱮᱭᱟᱜ ᱚᱱᱟᱧ ᱦᱚᱭᱚᱭᱮᱫᱟ, ᱟᱹᱞᱩ ᱱᱤᱛ ᱫᱚᱵᱚᱱ ᱧᱮᱞ ᱫᱟᱲᱮᱭᱟᱜ ᱠᱟᱱᱟ ᱦᱚᱸᱜᱼᱚᱭ᱾ ᱟᱨ ᱠᱚᱸᱰᱷᱟ ᱫᱚᱧ ᱜᱮᱫ ᱟᱠᱟᱫᱼᱟ, ᱟᱨ ᱟᱹᱞᱩ ᱫᱚ ᱦᱚᱭᱚ ᱠᱟᱛᱮ ᱜᱮᱫ ᱦᱚᱸᱜᱼᱚᱭ ᱚᱱᱟ ᱫᱚᱧ ᱫᱟᱹᱞ ᱨᱟᱥᱮ ᱞᱟᱹᱜᱤᱫ ᱛᱷᱚᱲᱟ ᱜᱟᱱᱤᱧ ᱨᱟᱥᱮ ᱧᱚᱜ ᱮᱫᱟ, ᱡᱟᱛᱮ ᱴᱟᱸᱜᱟ ᱧᱚᱜ ᱵᱩᱡᱷᱟᱹᱜ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ ᱩᱛᱩ ᱛᱮᱭᱟᱜ ᱜᱮᱫ ᱦᱟᱱᱮ ᱦᱩᱭ ᱵᱟᱲᱟ ᱠᱟᱱᱟ ᱯᱨᱟᱭ ᱠᱚᱢᱯᱞᱤᱴ, ᱟᱨ ᱛᱷᱚᱲᱟ ᱜᱟᱱ ᱵᱟᱹᱠᱤ ᱢᱮᱱᱟᱜᱼᱟ᱾ ᱛᱚ ᱦᱚᱸᱜᱼᱚᱭ ᱛᱟᱲᱟᱛᱟᱲᱤ ᱜᱮᱫ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱦᱟᱱᱮ ᱫᱷᱟᱹᱱᱤᱭᱟᱹ ᱟᱲᱟᱜ ᱢᱮᱱᱟᱜᱼᱟ, ᱟᱨ ᱛᱚ ᱢᱟᱹᱨᱤᱪ ᱠᱚ ᱡᱚᱛᱚ ᱞᱤᱧ ᱨᱮᱰᱤ ᱵᱟᱲᱟ ᱠᱟᱫᱟ᱾ ᱨᱮᱰᱤ ᱯᱚᱨ ᱡᱚᱠᱷᱚᱱ ᱵᱚᱱ ᱧᱮᱞ ᱫᱟᱲᱮᱭᱟᱜ ᱠᱟᱱᱟ, ᱦᱩᱭ ᱵᱟᱲᱟᱭᱮᱱ ᱛᱤᱧᱟ᱾ ᱫᱟᱜ ᱤᱧ ᱫᱩᱞᱟᱜ ᱠᱟᱱᱟ ᱡᱟᱛᱮ ᱴᱷᱤᱠ ᱧᱚᱜ ᱛᱟᱦᱮᱱ ᱛᱤᱧ᱾ ᱱᱚᱜᱼᱚᱭ ᱛᱤᱧ ᱫᱷᱩᱱᱤᱭᱟᱹ ᱥᱟᱠᱟᱢ ᱯᱷᱟᱭᱱᱟᱞᱤ ᱡᱩᱨᱤ ᱦᱮᱡ ᱮᱱ ᱛᱤᱧᱟ᱾ ᱱᱚᱰᱮ ᱫᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱞᱟᱜᱟᱣ ᱮᱱ ᱛᱤᱧᱟ ᱨᱟᱴ ᱯᱟᱴ ᱠᱚᱨᱮ᱾ ᱤᱧ ᱵᱷᱟᱜᱟᱣ ᱮᱱᱟ ᱱᱤᱛᱚᱜ ᱫᱟᱹᱛᱟᱹᱱᱤ ᱠᱚᱛᱮ, ᱟᱨ ᱱᱤᱭᱟᱹ ᱫᱚ ᱞᱟᱜᱟᱣ ᱮᱱ ᱛᱤᱧᱟ ᱱᱚᱰᱮ᱾ ᱟᱨ ᱦᱚᱸᱜᱼᱚᱭ ᱛᱤᱱᱟᱹᱜ ᱪᱟᱸᱜᱟ ᱧᱮᱞᱚᱜ ᱠᱟᱱ ᱛᱟᱹᱞᱤᱧᱟ ᱱᱤᱭᱟᱹ ᱩᱛᱩ᱾ ᱯᱷᱟᱭᱱᱟᱞᱤ ᱩᱰᱩᱝ ᱱᱟ ᱠᱟᱹᱢᱤ᱾ ᱠᱟᱹᱢᱤ ᱩᱰᱩᱝ ᱱᱟ, ᱦᱚᱸᱜᱼᱚᱭ ᱢᱚᱲᱦᱟᱭᱱᱟᱹᱧ ᱤᱧ ᱫᱚ᱾ ᱟᱨ ᱱᱚᱰᱮ ᱢᱮᱱᱟᱭ ᱛᱤᱧᱟ ᱱᱩᱭ ᱫᱚ᱾ ᱤᱧ ᱴᱤᱯᱤᱱ ᱠᱮᱫᱟ, ᱱᱤᱛᱚᱜ ᱵᱚᱱ ᱧᱮᱞ ᱫᱟᱲᱮᱭᱟᱜ ᱠᱟᱱᱟ ᱦᱟᱱᱮ᱾ ᱴᱤᱯᱤᱱ ᱠᱟᱛᱮᱧ ᱢᱚᱲᱦᱟᱭᱱᱟ ᱠᱟᱹᱢᱤ᱾ ᱟᱨ ᱜᱟᱛᱮ ᱠᱚ, ᱱᱤᱛ ᱫᱚ ᱦᱚᱸᱜᱼᱚᱭ ᱠᱟᱹᱢᱤ ᱞᱤᱧ ᱪᱟᱞᱟᱜ ᱠᱟᱱᱟ, ᱤᱥᱤᱱ ᱵᱟᱥᱟᱝ ᱵᱟᱲᱟ ᱠᱟᱛᱮ᱾ ᱦᱚᱲ ᱢᱟ ᱟᱹᱞᱤᱧ ᱦᱚᱸᱜᱼᱚᱭ ᱢᱟᱴᱷ ᱨᱮ ᱵᱟᱝ ᱪᱟᱵᱟᱣ ᱠᱟᱱᱟ, ᱛᱚᱛᱚᱞ ᱠᱟᱱᱟᱞᱤᱧ᱾ 3 ᱵᱤᱜᱷᱟᱹ ᱠᱚᱦᱚᱸ ᱚᱱᱠᱟ ᱢᱟᱴᱷ ᱨᱮ ᱪᱟᱵᱟ ᱵᱟᱲᱟᱣ ᱠᱟᱱᱟ, ᱦᱚᱸᱜᱼᱚᱭ ᱠᱚ ᱡᱟᱣᱨᱟ ᱵᱟᱲᱟᱣ ᱠᱟᱫᱟ᱾ ᱮᱠᱟᱠ ᱛᱮᱜᱮ ᱢᱮᱱᱟᱜᱼᱟ, ᱡᱮ ᱚᱠᱚᱭ ᱠᱚ ᱵᱟᱠᱚ ᱛᱚᱞ ᱠᱟᱜᱼᱟ, ᱡᱮᱢᱚᱱ ᱟᱹᱞᱤᱧᱟᱜ ᱢᱮᱱᱟᱜᱼᱟ, ᱟᱨᱦᱚᱸ ᱵᱟᱹᱠᱤ ᱦᱚᱲᱟᱜ ᱢᱮᱱᱟᱜᱼᱟ᱾ ᱟᱫᱚ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱦᱚᱸᱜᱼᱚᱭ ᱠᱚ ᱥᱟᱯᱷᱟ ᱪᱟᱵᱟᱣ ᱠᱟᱱᱟ ᱢᱟᱴᱷ ᱠᱚ᱾ ᱩᱱᱠᱩ ᱧᱮᱞ ᱫᱟᱲᱮᱭᱟᱜ ᱠᱟᱱᱟ ᱵᱚᱱ, ᱱᱤᱭᱟᱹ ᱠᱷᱚᱨᱟ ᱞᱟᱹᱜᱤᱫ ᱜᱟᱹᱪᱷᱤ ᱟᱯᱷᱚᱨ ᱦᱩᱭᱩᱜ ᱠᱟᱱᱟ᱾ ᱵᱚᱱ ᱧᱮᱞ ᱫᱟᱲᱮᱭᱟᱜ ᱠᱟᱱᱟ, ᱜᱟᱹᱪᱷᱤ ᱟᱯᱷᱚᱨᱚᱜ ᱠᱟᱱᱟ᱾ ᱚᱱᱟ ᱥᱟᱭᱤᱰ ᱨᱮ ᱟᱹᱞᱤᱧ ᱦᱚᱸ ᱦᱩᱲᱩ ᱞᱤᱧ ᱛᱚᱛᱚᱞ ᱠᱟᱱᱟ᱾ ᱦᱚᱸᱜᱼᱚᱭ ᱜᱟᱹᱪᱷᱤ ᱟᱯᱷᱚᱨ ᱫᱟ ᱟᱹᱞᱤᱧ ᱢᱟ ᱱᱮᱥ ᱢᱟ ᱵᱟᱹᱞᱤᱧ ᱨᱚᱦᱚᱭᱟ, ᱪᱮᱫ ᱪᱤᱠᱟᱹᱭᱮᱫᱟ ᱵᱟᱹᱞᱤᱧ ᱴᱷᱤᱠ ᱠᱟᱜᱼᱟ᱾ ᱦᱟᱱᱮ ᱱᱟᱥᱮ ᱢᱮᱱᱟᱜ ᱛᱟᱹᱞᱤᱧᱟ ᱛᱚᱞ, ᱵᱚᱱ ᱧᱮᱞ ᱫᱟᱲᱮᱭᱟᱜ ᱠᱟᱱᱟ, ᱛᱚᱞ ᱞᱮᱠᱷᱟᱡ ᱜᱮᱞᱤᱧ ᱥᱟᱹᱛᱟ᱾ ᱛᱚ ᱦᱚᱸᱜᱼᱚᱭ ᱱᱤᱭᱟᱹᱴᱟᱜ ᱠᱷᱮᱛ ᱜᱮ ᱵᱟᱹᱠᱤ ᱢᱮᱱᱟᱜ ᱛᱟᱹᱞᱤᱧᱟ, ᱵᱟᱠᱷᱟᱡ ᱞᱤᱧ ᱥᱟᱹᱛ ᱠᱟᱫᱟ ᱯᱨᱟᱭ ᱠᱚᱢᱯᱞᱤᱴ᱾ ᱚᱱᱮ ᱠᱟᱹᱢᱤ ᱠᱟᱱᱟᱞᱮ, ᱧᱮᱞᱚᱜ ᱠᱟᱱᱟ᱾ ᱠᱷᱮᱛ ᱱᱤᱭᱟᱹ ᱞᱤᱧ ᱪᱟᱵᱟ ᱞᱮᱠᱷᱟᱡ ᱜᱮᱞᱤᱧ ᱢᱩᱪᱟᱹᱫᱟ᱾ ᱟᱨ ᱩᱱᱤ ᱦᱩᱲᱩ ᱵᱟᱫ ᱠᱟᱛᱮ ᱠᱤᱪᱷᱩ ᱫᱚᱱ ᱫᱟ ᱩᱱᱤ ᱦᱚᱸ ᱧᱮᱞᱚᱜ ᱠᱟᱱᱟ᱾ ᱱᱤᱛᱚᱜ ᱫᱚᱞᱤᱧ ᱢᱩᱪᱟᱹᱫ ᱠᱮᱫ ᱛᱟᱹᱞᱤᱧᱟ, ᱟᱨ 1 ᱵᱤᱜᱷᱟᱹ ᱜᱟᱱ ᱢᱮᱱᱟᱜ ᱛᱟᱹᱞᱤᱧᱟ᱾ ᱪᱟᱵᱟ ᱠᱟᱫᱟᱞᱤᱧ᱾ ᱟᱨ ᱱᱚᱰᱮ ᱢᱤᱫ ᱦᱚᱲ ᱦᱟᱹᱱᱤ ᱧᱮᱞ ᱫᱟᱲᱮᱭᱟᱜ ᱠᱟᱱᱟ᱾ ᱜᱟᱹᱪᱷᱤ ᱟᱯᱷᱚᱨ ᱫᱟ, ᱦᱟᱹᱱᱤ ᱵᱚᱱ ᱧᱮᱞ ᱫᱟᱲᱮᱭᱟᱜ ᱠᱟᱱᱟ᱾ ᱦᱟᱹᱱᱤ ᱞᱟᱜᱟᱣ ᱠᱟᱱᱟ ᱦᱟᱸᱰᱮ ᱜᱟᱹᱪᱷᱤ ᱟᱯᱷᱚᱨ ᱫᱟ᱾ ᱜᱟᱛᱮ ᱠᱚ, ᱱᱚᱰᱮ ᱵᱚᱱ ᱧᱮᱞ ᱧᱟᱢᱮᱫ ᱠᱚᱣᱟ, ᱱᱚᱰᱮ ᱫᱚ ᱤᱧ ᱵᱚᱭᱦᱟ ᱛᱟᱹᱠᱤᱱ ᱵᱟᱱᱟ ᱦᱚᱲ, ᱮᱱᱛᱮ ᱤᱧ ᱵᱚᱱ, ᱤᱧ ᱵᱚᱭᱦᱟ᱾ ᱦᱟᱱᱟ ᱥᱟᱭᱤᱰ ᱨᱮᱵᱚᱱ ᱧᱮᱞ ᱧᱟᱢᱟ ᱤᱧ ᱞᱟᱹᱴᱩ ᱜᱚ, ᱟᱨ ᱚᱸᱰᱮ ᱦᱮᱡ ᱠᱟᱛᱮ ᱦᱚᱸᱜᱼᱚᱭ ᱛᱷᱚᱲᱟ ᱜᱟᱱ ᱩᱱᱠᱩ ᱥᱟᱶ ᱟᱰᱰᱟᱧ ᱢᱟᱨᱟᱣ ᱫᱟ᱾ ᱠᱤᱭᱩᱴ ᱠᱤᱭᱩᱴ ᱠᱤᱱ ᱧᱮᱞᱚᱜ ᱠᱟᱱᱟ, ᱦᱟᱹᱱᱤ ᱤᱧ ᱵᱚᱱ, ᱩᱱᱤ ᱢᱟᱹᱭ᱾ ᱩᱱᱤ ᱡᱚᱢ, ᱩᱱᱤ ᱡᱚᱢ᱾ ᱩᱱᱤ ᱫᱚ ᱤᱧ ᱵᱚᱭᱦᱟ ᱠᱟᱱᱟ, ᱩᱱᱤ ᱫᱚ ᱤᱧ ᱵᱚᱱ᱾ ᱢᱟᱢᱮᱫ ᱠᱟᱱ ᱢᱟᱢ᱾ ᱢᱟᱹᱭ᱾ ᱦᱩᱸᱜᱼᱩᱭ ᱢᱟᱹᱭ, ᱦᱩᱸᱜᱼᱩᱭ, ᱦᱩᱸᱜᱼᱩᱭ, ᱦᱩᱸᱜᱼᱩᱭ ᱢᱟᱹᱭ, ᱦᱩᱸᱜᱼᱩᱭ, ᱦᱩᱸᱜᱼᱩᱭ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱵᱟᱭ᱾